ᱚᱱᱠᱟᱜᱮ ᱟᱹᱰᱤᱜᱟᱱ ᱧᱮᱞ ᱟᱠᱟᱱᱟ ᱱᱚᱝᱠᱟ, ᱧᱮᱧᱮᱞ ᱠᱚᱨᱮ ᱠᱚ ᱪᱟᱞᱟᱜᱼᱟ ᱠᱩᱲᱤ ᱦᱚᱯᱚᱱ ᱠᱚ, ᱚᱸᱰᱮ ᱫᱤᱠᱩ ᱠᱚ ᱥᱟᱵ ᱠᱚᱣᱟ ᱠᱚ, ᱵᱟᱹᱲᱤᱡ ᱢᱚᱱ ᱠᱟᱛᱮ ᱦᱟᱸᱰᱮ ᱱᱟᱰᱮ ᱠᱚ ᱥᱟᱵ ᱠᱚᱣᱟ, ᱪᱮᱫ ᱦᱚᱸ ᱵᱟᱠᱚ ᱢᱮᱱᱟ, ᱦᱮᱸ ᱪᱤᱠᱟᱹᱭᱟᱢ ᱫᱤᱠᱩ ᱠᱟᱱᱟᱭ᱾ ᱩᱱᱤ ᱩᱱᱟᱹᱜ ᱢᱟᱨᱟᱝ ᱮ ᱱᱟᱦᱟᱪᱟᱨᱮᱜᱼᱟ, ᱡᱟᱦᱟᱸ ᱛᱤᱥ ᱢᱟ ᱡᱚᱵᱚᱨᱡᱚᱥᱛᱤ ᱦᱚᱸᱠᱚ ᱚᱨ ᱤᱫᱤ ᱠᱚᱣᱟ, ᱢᱮᱱᱠᱷᱟᱱ ᱫᱤᱠᱩ ᱠᱟᱱᱟᱭ, ᱪᱤᱠᱟᱹᱭᱮᱭᱟᱢ? ᱚᱱᱟ ᱨᱮᱫᱚ ᱞᱟᱡᱟᱣᱮᱢ ᱫᱟᱯᱟᱞ ᱠᱮᱜᱼᱟ, ᱪᱮᱫ ᱦᱚᱸ ᱵᱟᱢ ᱞᱟᱹᱭ ᱞᱮᱜᱼᱟ ᱫᱤᱠᱩ ᱠᱟᱱᱟᱭ ᱢᱮᱱᱛᱮ, ᱩᱱᱤ ᱴᱷᱮᱱ ᱫᱚᱢ ᱵᱚᱛᱚᱨᱮᱱᱟ᱾ ᱢᱮᱱᱠᱷᱟᱱ ᱱᱚᱰᱮ ᱥᱟᱱᱛᱟᱲᱤ ᱟᱲᱟᱝ ᱨᱤᱧ ᱟᱛᱟᱝ ᱫᱟᱨᱟᱢᱮᱫ ᱯᱮᱭᱟ᱾ ᱛᱚ ᱦᱚᱞᱟᱱᱟᱜ ᱵᱷᱤᱰᱤᱭᱳ ᱨᱮ ᱤᱧ ᱢᱤᱫᱴᱮᱱ ᱠᱷᱚᱵᱚᱨᱤᱧ ᱞᱟᱹᱭᱟᱫ ᱯᱮ ᱛᱟᱦᱮᱸᱫ, ᱟᱨ ᱚᱱᱟ ᱠᱷᱚᱵᱚᱨ ᱫᱚ ᱛᱟᱦᱮᱸ ᱠᱟᱱᱟ ᱡᱷᱟᱲᱠᱷᱚᱸᱰ ᱯᱚᱱᱚᱛ ᱨᱮᱱᱟᱜ ᱫᱷᱟᱱᱵᱟᱫᱽ ᱡᱮᱞᱟ ᱨᱮᱱᱟᱜ ᱦᱤᱨᱟᱯᱩᱨ ᱟᱹᱛᱩ ᱨᱮᱱᱟᱜ, ᱡᱟᱦᱟᱸ ᱨᱮ ᱢᱤᱫᱴᱮᱱ ᱟᱭᱳ ᱦᱚᱲ ᱟᱡ ᱡᱟᱶᱟᱭ ᱜᱮ ᱠᱩᱴᱟᱹᱢ ᱜᱚᱡ ᱠᱮᱫᱮᱭᱟ, ᱢᱟᱜ ᱜᱚᱡ ᱠᱮᱫᱮᱭᱟ᱾ ᱛᱚ ᱚᱱᱟ ᱵᱟᱵᱚᱫ ᱛᱮᱧ ᱞᱟᱹᱭᱟᱫ ᱵᱚᱱ ᱛᱟᱦᱮᱱᱟ᱾ ᱛᱚ ᱱᱚᱝᱠᱟ ᱜᱮ ᱮᱠᱮᱱ ᱱᱚᱰᱮ ᱫᱚ ᱵᱟᱝ, ᱟᱹᱰᱤᱜᱟᱱ ᱴᱷᱮᱡ ᱜᱷᱚᱴᱚᱱᱟ ᱱᱚᱝᱠᱟ ᱟᱸᱡᱚᱢ ᱟᱠᱟᱱᱟ ᱡᱮ ᱟᱵᱚ ᱡᱟᱹᱛᱤ ᱡᱟᱹᱛᱤ ᱨᱮᱱ ᱦᱚᱲ ᱛᱟᱞᱟ ᱨᱮᱜᱮ ᱱᱚᱝᱠᱟ ᱛᱟᱯᱟᱢ ᱜᱚᱯᱚᱡ᱾ ᱟᱨ ᱟᱵᱚ ᱡᱟᱹᱛᱤ ᱨᱮᱱ ᱛᱟᱞᱟ ᱨᱮᱫᱚ ᱪᱮᱫ, ᱟᱠᱚ ᱟᱠᱚ ᱛᱟᱞᱟ ᱨᱮᱜᱮ, ᱟᱠᱚ ᱜᱷᱟᱨᱚᱸᱡᱽ ᱛᱟᱞᱟᱨᱮ ᱥᱮ ᱟᱠᱚ ᱵᱷᱟᱹᱭᱟᱹᱫᱤ ᱛᱟᱞᱟᱨᱮ ᱱᱚᱝᱠᱟ ᱟᱹᱰᱤᱜᱟᱱ ᱴᱷᱮᱡ ᱟᱸᱡᱚᱢ ᱟᱠᱟᱱᱟ᱾ ᱛᱷᱚᱲᱟ ᱫᱤᱱ ᱞᱟᱦᱟ ᱜᱮ ᱢᱤᱫᱴᱮᱱ ᱟᱸᱡᱚᱢ ᱞᱮᱱᱟ ᱡᱮ ᱚᱸᱰᱮ ᱡᱤᱱᱥ ᱵᱟᱭ ᱦᱚᱨᱚᱜ ᱦᱚᱪᱚᱣᱟᱭ ᱠᱟᱱ ᱛᱟᱦᱮᱸᱫ, ᱚᱱᱟ ᱠᱷᱟᱹᱛᱤᱨ ᱛᱮ ᱟᱡ ᱡᱟᱶᱟᱭ ᱚᱸᱰᱮ ᱪᱟᱹᱠᱩ ᱛᱮ ᱪᱷᱩᱨᱤ ᱛᱮ ᱠᱷᱩᱲᱩᱝ ᱜᱚᱡ ᱞᱮᱫᱮᱭᱟ᱾ ᱟᱨ ᱚᱱᱠᱟᱜᱮ ᱟᱨᱦᱚᱸ ᱟᱸᱡᱚᱢ ᱞᱮᱱᱟ, ᱢᱤᱫᱴᱷᱮᱱ ᱱᱚᱝᱠᱟ ᱟᱸᱡᱚᱢ ᱞᱮᱱᱟ ᱡᱮ ᱚᱸᱰᱮ ᱫᱚ ᱡᱮ ᱡᱟᱭᱜᱟ ᱠᱷᱟᱹᱛᱤᱨ ᱛᱮ, ᱠᱟᱹᱴᱤᱡ ᱢᱟᱨᱟᱝ ᱡᱟᱭᱜᱟ ᱠᱷᱟᱹᱛᱤᱨ ᱛᱮ ᱟᱹᱠᱤᱱ ᱟᱹᱠᱤᱱ ᱵᱚᱭᱦᱟ ᱜᱮᱠᱤᱱ ᱠᱩᱴᱟᱹᱢ ᱜᱚᱡ ᱮᱱᱟ᱾ ᱟᱨᱦᱚᱸ ᱢᱤᱫᱴᱷᱮᱱ ᱚᱱᱠᱟ ᱟᱸᱡᱚᱢ ᱞᱮᱱᱟ ᱡᱮ ᱢᱤᱫᱴᱷᱮᱱ ᱫᱚ ᱟᱡ ᱵᱟᱹᱦᱩ ᱩᱱᱤ ᱮᱴᱟᱜ ᱵᱟᱹᱦᱩ ᱵᱟᱭ ᱟᱹᱜᱩ ᱦᱚᱪᱚᱣᱟᱭ ᱠᱟᱱ ᱛᱟᱦᱮᱱᱟ, ᱟᱨ ᱚᱱᱟ ᱠᱷᱟᱹᱛᱤᱨ ᱛᱮ ᱩᱱᱤ ᱟᱡ ᱵᱟᱹᱦᱩ ᱜᱮ ᱚᱸᱰᱮᱭ ᱫᱟᱞ ᱜᱚᱡ ᱞᱮᱫᱮᱭᱟ᱾ ᱛᱚ ᱱᱚᱝᱠᱟ ᱜᱮ ᱟᱹᱰᱤᱜᱟᱱ ᱟᱸᱡᱚᱢᱚᱜ ᱠᱟᱱ ᱛᱟᱵᱚᱱᱟ᱾ ᱛᱚ ᱟᱵᱚ ᱢᱤᱫᱴᱮᱱ ᱡᱩᱫᱤ ᱵᱚᱱ ᱢᱮᱱ ᱞᱮᱠᱷᱟᱱ ᱡᱮ ᱦᱚᱲ ᱜᱚᱡ ᱨᱮᱫᱚ ᱟᱵᱚ ᱫᱚ ᱵᱟᱵᱚᱱ ᱠᱚᱢᱟ, ᱟᱹᱰᱤ ᱩᱥᱟᱹᱨᱟ ᱦᱚᱲ ᱵᱚᱱ ᱜᱚᱡ ᱜᱚᱫ ᱠᱚ ᱛᱟᱦᱮᱱᱟ᱾ ᱢᱮᱱᱠᱷᱟᱱ ᱠᱩᱠᱞᱤ ᱫᱚ ᱤᱧ ᱫᱚ ᱛᱮᱦᱮᱧ ᱫᱚ ᱱᱚᱣᱟᱧ ᱫᱚᱦᱚᱭ ᱛᱟᱵᱚᱱᱟ, ᱡᱟᱦᱟᱸ ᱫᱚ ᱟᱹᱰᱤ ᱤᱢᱯᱚᱨᱴᱮᱱᱴ ᱜᱮᱭᱟ, ᱟᱹᱰᱤ ᱢᱚᱦᱚᱛᱟᱱ ᱜᱮᱭᱟ᱾ ᱛᱚ ᱪᱮᱫ ᱠᱩᱠᱞᱤᱧ ᱫᱚᱦᱚᱭᱮᱫ ᱛᱟᱵᱚᱱᱟ ᱦᱟᱸᱜ, ᱥᱮ ᱟᱨ ᱪᱮᱫ ᱜᱟᱞᱢᱟᱨᱟᱣ ᱤᱧ ᱢᱮᱱᱮᱫ ᱛᱟᱵᱚᱱᱟ ᱦᱟᱸᱜ, ᱚᱱᱟ ᱞᱟᱹᱜᱤᱫ ᱫᱚ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ᱾ ᱛᱚᱵᱮ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚᱵᱮ ᱱᱚᱣᱟ ᱵᱷᱤᱰᱤᱭᱳ ᱮᱛᱚᱦᱚᱵ ᱞᱟᱦᱟᱨᱮ ᱤᱧ ᱢᱤᱫᱴᱮᱱ ᱠᱟᱛᱷᱟᱧ ᱞᱟᱹᱭ ᱛᱟᱵᱚᱱᱟ ᱡᱮ ᱢᱤᱫᱴᱮᱱ ᱟᱹᱫᱤᱵᱟᱹᱥᱤ ᱠᱳᱢᱯᱟᱱᱤ ᱢᱤᱫᱴᱮᱱ ᱞᱩᱢᱟᱹᱝ ᱴᱤ ᱥᱟᱨᱴ ᱮ ᱵᱮᱱᱟᱣ ᱟᱠᱟᱫ ᱛᱟᱵᱚᱱᱟ, ᱟᱨ ᱚᱱᱟ ᱞᱩᱢᱟᱹᱝ ᱴᱤ ᱥᱟᱨᱴ ᱟᱹᱰᱤ ᱵᱷᱟᱹᱜᱤ ᱜᱮᱭᱟ᱾ ᱚᱱᱟ ᱵᱟᱵᱚᱫ ᱛᱮ ᱤᱧ ᱢᱤᱫᱴᱮᱱ ᱵᱷᱤᱰᱤᱭᱳᱧ ᱵᱮᱱᱟᱣ ᱟᱠᱟᱫ ᱛᱟᱵᱚᱱᱟ ᱥᱯᱮᱥᱟᱞ, ᱚᱱᱟ ᱨᱮᱱᱟᱜ ᱞᱤᱝᱠ ᱦᱟᱸᱜ ᱰᱤᱥᱠᱨᱤᱯᱥᱚᱱ ᱨᱮ ᱛᱟᱦᱮᱱᱟ, ᱚᱱᱟ ᱵᱷᱤᱰᱤᱭᱳ ᱯᱮ ᱧᱮᱞ ᱫᱟᱲᱮ ᱛᱟᱵᱚᱱᱟ᱾ ᱟᱨ ᱢᱩᱪᱟᱹᱫ ᱨᱮ ᱚᱱᱟ ᱵᱷᱤᱰᱤᱭᱳ ᱨᱮᱜᱮ ᱢᱮᱱᱟᱜᱼᱟ ᱦᱟᱸᱜ ᱚᱠᱟ ᱞᱮᱠᱟ ᱠᱟᱛᱮ ᱚᱱᱟ ᱯᱮ ᱚᱨᱰᱟᱨ ᱫᱟᱲᱮ ᱛᱟᱵᱚᱱᱟ᱾ ᱛᱚ ᱚᱱᱟ ᱵᱷᱤᱰᱤᱭᱳ ᱧᱮᱞ ᱛᱟᱵᱚᱱ ᱯᱮ ᱟᱨ ᱚᱱᱟ ᱞᱩᱢᱟᱹᱝ ᱴᱤ ᱥᱟᱨᱴ ᱚᱨᱰᱟᱨ ᱛᱟᱵᱚᱱ ᱯᱮ᱾ ᱛᱚᱵᱮ ᱠᱟᱛᱷᱟ ᱫᱚ ᱱᱚᱣᱟ ᱠᱟᱱᱟ ᱡᱮ ᱛᱮᱦᱮᱧᱟᱜ ᱠᱩᱠᱞᱤ ᱫᱚ, ᱤᱧᱟᱹᱜ ᱠᱩᱠᱞᱤ ᱫᱚ ᱱᱚᱣᱟ ᱠᱟᱱᱟ ᱡᱮ ᱟᱵᱚ ᱜᱷᱟᱨᱚᱸᱡᱽ ᱛᱟᱞᱟᱨᱮᱱ ᱦᱚᱲ ᱜᱚᱡ, ᱥᱮ ᱟᱵᱚ ᱵᱷᱟᱹᱭᱟᱹᱫᱤ ᱜᱚᱡ, ᱥᱮ ᱟᱹᱛᱩ ᱨᱮᱱ ᱦᱚᱲ ᱜᱚᱡ, ᱥᱮ ᱟᱨᱦᱚᱸ ᱚᱱᱠᱟ ᱟᱨᱦᱚᱸ ᱮᱴᱟᱜ ᱦᱚᱲ ᱡᱟᱦᱟᱸᱭ ᱥᱟᱱᱛᱟᱞ ᱠᱟᱱ ᱜᱮᱭᱟ, ᱩᱱᱠᱩ ᱜᱚᱡ ᱫᱚ ᱟᱹᱰᱤ ᱨᱟᱣᱟᱞ ᱜᱮᱵᱚᱱ ᱵᱩᱡᱷᱟᱹᱣᱟ, ᱟᱹᱰᱤ ᱟᱥᱟᱱ ᱜᱮᱵᱚᱱ ᱵᱩᱡᱷᱟᱹᱣᱟ᱾ ᱛᱚᱵᱮ ᱤᱧ ᱢᱟ ᱱᱚᱣᱟᱧ ᱢᱮᱱᱟ ᱡᱮ ᱡᱟᱦᱟᱸ ᱥᱩᱨ ᱨᱮ ᱩᱞ ᱢᱮᱱᱟᱜᱼᱟ, ᱚᱱᱟ ᱫᱚ ᱪᱮᱫ ᱥᱟᱱᱟᱢ ᱦᱚᱲ ᱠᱚ ᱛᱤᱭᱳᱜ ᱫᱟᱲᱮᱭᱟᱜ ᱜᱮᱭᱟ? ᱚᱱᱟ ᱫᱚ ᱟᱥᱟᱱ ᱜᱮᱭᱟ᱾ ᱢᱮᱱᱠᱷᱟᱱ ᱪᱮᱛᱟᱱ ᱨᱮ ᱞᱟᱯᱷᱟᱝ ᱨᱮ ᱡᱟᱦᱟᱸ ᱩᱞ ᱢᱮᱱᱟᱜᱼᱟ, ᱚᱱᱟ ᱫᱮᱡ ᱠᱟᱛᱮᱢ ᱛᱤᱭᱳᱜᱟ, ᱛᱚᱵᱮ ᱜᱮᱛᱚ ᱵᱟᱦᱟᱫᱩᱨ ᱫᱚᱧ ᱢᱮᱛᱟᱢᱟ᱾ ᱥᱮ ᱢᱤᱫᱴᱮᱱ ᱢᱩᱡ ᱫᱚ ᱥᱟᱱᱟᱢ ᱦᱚᱲ ᱠᱚ ᱜᱚᱡ ᱫᱟᱲᱮᱭᱟᱠᱚ ᱜᱮᱭᱟ, ᱥᱟᱱᱟᱢ ᱦᱚᱲ ᱜᱮ ᱛᱤ ᱛᱮᱠᱚ ᱱᱚᱝᱠᱟ ᱠᱟᱛᱮ ᱠᱚ ᱜᱚᱡ ᱫᱟᱲᱮᱭᱟᱠᱚᱣᱟ᱾ ᱢᱤᱫᱴᱮᱱ ᱟᱭᱟᱝ ᱵᱤᱧ ᱱᱚᱝᱠᱟ ᱠᱟᱛᱮᱢ ᱜᱚᱡᱮᱭᱟ, ᱛᱚᱵᱮ ᱛᱚᱧ ᱢᱮᱛᱟᱢᱟ ᱵᱟᱦᱟᱫᱩᱨ ᱠᱟᱱᱟᱢ᱾ ᱥᱮ ᱟᱨᱦᱚᱸ ᱥᱟᱱᱟᱢ ᱦᱚᱲ ᱜᱮ ᱦᱚᱯᱚᱱ ᱦᱚᱯᱚᱱ ᱡᱤᱵᱽ ᱡᱤᱭᱟᱹᱞᱤ ᱫᱚᱠᱚ ᱜᱚᱡ ᱫᱟᱲᱮᱭᱟᱠᱚ ᱜᱮᱭᱟ, ᱢᱤᱫᱴᱮᱱ ᱢᱮᱨᱚᱢ ᱫᱚᱢ ᱠᱩᱴᱟᱹᱢ ᱫᱟᱲᱮᱭᱟᱭ ᱜᱮᱭᱟ᱾ ᱢᱮᱱᱠᱷᱟᱱ ᱚᱱᱟ ᱡᱟᱭᱜᱟ ᱨᱮ ᱢᱤᱫᱴᱮᱱ ᱛᱟᱹᱨᱩᱵ ᱥᱟᱞᱟᱜ ᱮᱢ ᱛᱟᱯᱟᱢᱟ, ᱛᱚᱵᱮ ᱛᱚᱧ ᱢᱮᱛᱟᱢᱟ ᱵᱟᱦᱟᱫᱩᱨ ᱠᱟᱱᱟᱢ᱾ ᱟᱢ ᱡᱩᱫᱤ ᱛᱟᱹᱨᱩᱵ ᱥᱟᱞᱟᱜ ᱵᱟᱢ ᱛᱟᱯᱟᱢ ᱠᱟᱱᱟ, ᱢᱤᱫᱴᱮᱱ ᱢᱮᱨᱚᱢ ᱧᱟᱢ ᱠᱟᱛᱮ ᱩᱱᱤ ᱫᱚᱢ ᱠᱩᱴᱟᱹᱢ ᱜᱚᱡ ᱜᱚᱫᱮ ᱠᱟᱱᱟ, ᱛᱚᱵᱮ ᱢᱟ ᱟᱢ ᱢᱟ ᱯᱚᱪᱨᱟ ᱦᱚᱲ ᱠᱟᱱᱟᱢ, ᱟᱢ ᱢᱟ ᱢᱤᱫᱴᱮᱱ ᱜᱟᱫᱫᱟᱨ ᱠᱟᱱᱟᱢ, ᱟᱢ ᱢᱟ ᱢᱤᱫᱴᱮᱱ ᱵᱟᱹᱲᱤᱡ ᱦᱚᱲ ᱠᱟᱱᱟᱢ, ᱟᱢ ᱢᱟ ᱢᱤᱫᱴᱮᱱ ᱥᱚᱢᱟᱡᱽ ᱜᱟᱸᱰᱟᱨ ᱠᱟᱱᱟᱢ᱾ ᱛᱚᱵᱮ ᱵᱚᱭᱦᱟ ᱠᱚ, ᱱᱚᱝᱠᱟ ᱜᱮ ᱟᱵᱚ ᱥᱚᱢᱟᱡᱽ ᱨᱮᱱ ᱦᱚᱲ ᱟᱵᱚ ᱥᱟᱞᱟᱜ ᱫᱚ ᱟᱹᱰᱤ ᱩᱥᱟᱹᱨᱟ ᱠᱚ ᱛᱟᱯᱟᱢᱟ᱾ ᱟᱡ ᱫᱟᱫᱟ ᱡᱩᱫᱤ ᱠᱟᱹᱴᱤᱡ ᱢᱟᱨᱟᱝ ᱡᱟᱭᱜᱟᱭ ᱮᱲᱮ ᱤᱫᱤ ᱠᱟᱱᱟ, ᱚᱱᱟ ᱞᱟᱹᱜᱤᱫ ᱛᱮ ᱴᱟᱴᱠᱟ ᱴᱮᱸᱜᱚᱡ ᱮ ᱥᱟᱵᱟ, ᱢᱮᱱᱟᱭ, "ᱢᱟᱜ ᱜᱚᱡ ᱢᱮᱭᱟ ᱞᱟᱝ, ᱪᱮᱫ ᱮᱢ ᱵᱩᱡᱷᱟᱹᱣ ᱠᱮᱜᱼᱟ? ᱚᱱᱟ ᱡᱟᱭᱜᱟᱢ ᱦᱟᱛᱟᱣ ᱛᱤᱧᱟᱹ, ᱢᱟᱜ ᱜᱚᱡ ᱢᱮᱭᱟ ᱞᱟᱝ᱾" ᱢᱮᱱᱠᱷᱟᱱ ᱚᱱᱟ ᱡᱟᱭᱜᱟ ᱨᱮᱜᱮ ᱡᱩᱫᱤ ᱟᱭᱟᱜ ᱥᱮᱬᱟ ᱢᱟᱨᱟᱝ ᱡᱟᱭᱜᱟ ᱡᱩᱫᱤ ᱢᱤᱫᱴᱮᱱ ᱵᱤᱦᱟᱨᱤ ᱦᱮᱡ ᱠᱟᱛᱮ ᱚᱸᱰᱮ ᱠᱟᱵᱽᱡᱟᱭᱮᱫ ᱛᱟᱭᱟ, ᱛᱚᱵᱮ ᱚᱸᱰᱮ ᱪᱟᱞᱟᱣ ᱠᱟᱛᱮ ᱢᱮᱱᱟᱭ, "ये ज़मीन तो मेरा है भैया।" "कैसे तुम्हारा ज़मीन है जी, कागज़ दिखाओ।" ᱛᱚᱠᱷᱚᱱ ᱡᱩᱫᱤ ᱠᱟᱜᱚᱡᱽ ᱵᱟᱭ ᱩᱫᱩᱜ ᱫᱟᱲᱮᱭᱟᱜᱼᱟ, ᱪᱮᱫᱟᱜ ᱥᱮ ᱚᱱᱟ ᱫᱚ ᱯᱚᱛᱤᱛ ᱡᱟᱭᱜᱟ, ᱟᱨ ᱯᱚᱛᱤᱛ ᱡᱟᱭᱜᱟ ᱞᱟᱹᱜᱤᱫ ᱟᱡ ᱫᱟᱫᱟ ᱫᱚᱭ ᱢᱟᱜ ᱜᱚᱡ ᱟᱠᱟᱫᱮᱭᱟ, ᱢᱮᱱᱠᱷᱟᱱ ᱩᱱᱤ ᱠᱟᱜᱚᱡᱽ ᱵᱟᱭ ᱩᱫᱩᱜ ᱫᱟᱲᱮᱭᱟᱜᱼᱟ, ᱛᱚᱠᱷᱚᱱ ᱮᱴᱟᱜ ᱦᱚᱲ ᱠᱚ ᱠᱩᱞᱤᱭᱟ, "ᱪᱮᱫ ᱪᱤᱠᱟᱹᱭᱮᱱᱟ ᱭᱟ?" ᱛᱚᱵᱮᱭ ᱢᱮᱱᱟ, "ᱪᱮᱫ ᱤᱧ ᱢᱮᱱᱟ ᱭᱟ, ᱡᱟᱭᱜᱟ ᱱᱚᱣᱟ ᱨᱮᱱᱟᱜ ᱫᱚ ᱠᱟᱜᱚᱡᱽ ᱫᱚ ᱢᱮᱱᱟᱜ ᱛᱟᱢᱟ?" ᱮᱦᱳ ᱱᱟᱢᱟᱨᱫ, ᱮᱦᱳ ᱵᱚᱠᱟ, ᱡᱟᱭᱜᱟ ᱟᱢᱟᱜ ᱠᱟᱱᱟ, ᱟᱢ ᱵᱟᱵᱟ ᱩᱱᱟᱹᱜ ᱫᱤᱱ ᱠᱷᱚᱱ ᱪᱟᱥ ᱟᱵᱟᱫ ᱟᱹᱜᱩᱭᱮᱫᱼᱟ, ᱟᱨ ᱚᱱᱟᱨᱮ ᱢᱤᱫᱴᱮᱱ ᱵᱤᱦᱟᱨᱤ ᱚᱸᱰᱮ ᱦᱟᱛᱟᱣᱮᱫ ᱛᱟᱢᱟ, ᱟᱨ ᱠᱟᱜᱚᱡᱽ ᱵᱟᱹᱱᱩᱜ ᱛᱟᱢ ᱛᱮ ᱩᱱᱤ ᱫᱚᱢ ᱟᱲᱟᱜ ᱜᱤᱰᱤ ᱠᱟᱭ ᱠᱟᱱᱟ, ᱟᱨ ᱱᱚᱰᱮ ᱟᱢ ᱫᱟᱫᱟ ᱫᱚᱢ ᱜᱚᱡᱮ ᱠᱟᱱᱟ᱾ ᱟᱢ ᱠᱷᱚᱱ ᱞᱟᱹᱴᱩ ᱥᱚᱢᱟᱡᱽ ᱜᱟᱸᱰᱟᱨ ᱢᱟ ᱵᱟᱹᱱᱩᱜ ᱠᱚᱪᱚ᱾ ᱡᱩᱫᱤ ᱦᱤᱢᱢᱚᱛ ᱢᱮᱱᱟᱜ ᱛᱟᱢᱟ, ᱡᱩᱫᱤ ᱵᱟᱦᱟᱫᱩᱨ ᱠᱟᱱᱟᱢ ᱟᱢ, ᱡᱩᱫᱤ ᱜᱚᱡ ᱨᱮᱱᱟᱜ ᱩᱱᱟᱹᱜ ᱫᱟᱲᱮ ᱢᱮᱱᱟᱜ ᱛᱟᱢᱟ, ᱛᱚ ᱩᱱᱤ ᱵᱤᱦᱟᱨᱤ ᱜᱚᱡᱮ ᱢᱮ, ᱡᱟᱦᱟᱸᱭ ᱫᱚ ᱟᱢᱟᱜ ᱡᱟᱭᱜᱟ ᱡᱚᱵᱚᱨᱡᱚᱥᱛᱤ ᱚᱸᱰᱮ ᱦᱟᱛᱟᱣᱮᱫ ᱛᱟᱢᱟᱭ᱾ ᱟᱢᱟᱜ ᱡᱩᱫᱤ ᱦᱤᱢᱢᱚᱛ ᱢᱮᱱᱟᱜ ᱛᱟᱢᱟ, ᱛᱚ ᱩᱱᱤ ᱫᱤᱠᱩ ᱜᱚᱡᱮ ᱢᱮ, ᱡᱟᱦᱟᱸᱭ ᱟᱢ ᱡᱟᱭᱜᱟᱭ ᱨᱮᱡ ᱮᱫ ᱢᱮᱭᱟ ᱥᱮ ᱟᱢ ᱪᱮᱛᱟᱱ ᱨᱮ ᱱᱟᱦᱟᱪᱟᱨᱮᱜᱼᱟ᱾ ᱚᱱᱠᱟᱜᱮ ᱤᱧ ᱟᱭᱳ ᱦᱚᱲ ᱦᱚᱧ ᱢᱮᱛᱟ ᱠᱚᱣᱟ ᱡᱮ ᱟᱢ ᱡᱟᱶᱟᱭᱮᱢ ᱜᱚᱡ ᱠᱮᱫᱮᱭᱟ, ᱚᱱᱟ ᱛᱤᱱᱟᱹᱜ ᱢᱟᱨᱟᱝ ᱵᱟᱦᱟᱫᱩᱨᱮᱢ ᱠᱟᱹᱢᱤ ᱠᱮᱜᱼᱟ? ᱩᱱᱤ ᱜᱤᱛᱤᱡ ᱟᱠᱟᱱ ᱛᱟᱦᱮᱱᱟ, ᱜᱤᱛᱤᱡ ᱨᱮᱢ ᱠᱩᱴᱟᱹᱢ ᱠᱮᱫᱮᱭᱟ ᱥᱮ ᱟᱢᱟᱜ ᱚᱲᱟᱜ ᱨᱮᱢ ᱠᱩᱴᱟᱹᱢ ᱠᱮᱫᱮᱭᱟ᱾ ᱪᱮᱫ ᱦᱚᱸ ᱵᱟᱢ ᱵᱚᱛᱚᱨ ᱞᱮᱱᱟ ᱚᱱᱟ ᱨᱮᱫᱚ, ᱡᱮᱦᱮᱞ ᱠᱚ ᱤᱫᱤᱧᱟ ᱥᱮ ᱪᱤᱠᱟᱹᱧᱟ ᱠᱚ, ᱦᱟᱱᱠᱟᱧᱟ ᱠᱚ, ᱱᱟᱝᱠᱟᱧᱟ ᱠᱚ᱾ ᱚᱱᱟ ᱡᱟᱭᱜᱟ ᱨᱮ ᱡᱩᱫᱤ ᱢᱤᱫᱴᱮᱱ ᱫᱤᱠᱩ ᱥᱮ ᱵᱟᱹᱲᱤᱡ ᱦᱚᱲ ᱦᱮᱡ ᱠᱟᱛᱮ ᱚᱸᱰᱮ ᱪᱷᱮᱲᱟᱣ ᱠᱮᱢᱟᱭ, ᱦᱟᱱᱟ ᱱᱚᱣᱟᱭ ᱢᱮᱱ ᱠᱮᱢᱟᱭ, ᱥᱮ ᱥᱟᱵ ᱠᱟᱛᱮ ᱦᱚᱸ ᱚᱨ ᱠᱟᱛᱮ ᱤᱫᱤ ᱠᱮᱢᱟᱭ, ᱟᱢ ᱥᱟᱞᱟᱜ ᱱᱟᱦᱟᱪᱟᱨᱮ ᱠᱟᱹᱢᱤ ᱠᱮᱭᱟ, ᱩᱱ ᱜᱷᱟᱹᱲᱤᱡ ᱫᱚ ᱩᱱᱤ ᱜᱚᱡ ᱫᱚᱢ ᱵᱚᱛᱚᱨ ᱠᱚᱜᱼᱟ, ᱛᱷᱟᱨ ᱛᱷᱟᱨᱟᱣ ᱠᱚᱜᱼᱟᱢ, "ᱵᱟᱯᱟᱨᱮ, ᱱᱩᱭ ᱫᱤᱠᱩᱧ ᱜᱚᱡᱮᱭᱟ, ᱡᱮᱦᱮᱞ ᱠᱚ ᱤᱫᱤᱧᱟ ᱦᱟᱸᱜ, ᱤᱧ ᱦᱚᱸᱠᱚ ᱜᱚᱡᱮᱧᱟ ᱦᱟᱸᱜ᱾" ᱟᱢ ᱠᱷᱚᱱ ᱞᱟᱹᱴᱩ ᱵᱟᱹᱲᱤᱡ ᱦᱚᱲ ᱫᱚ, ᱵᱟᱹᱲᱤᱡ ᱢᱟᱹᱭᱡᱟᱹ ᱫᱚ ᱵᱟᱹᱱᱩᱜ ᱠᱚᱣᱟ᱾ ᱟᱢ ᱠᱷᱚᱱ ᱞᱟᱹᱴᱩ ᱥᱚᱢᱟᱡᱽ ᱜᱟᱸᱰᱟᱨ ᱢᱟᱹᱭᱡᱟᱹ ᱫᱚ ᱵᱟᱹᱱᱩᱜ ᱠᱚᱣᱟ᱾ ᱢᱤᱫᱴᱮᱱ ᱫᱤᱠᱩ ᱥᱟᱞᱟᱜ ᱡᱟᱦᱟᱸᱭ ᱟᱢ ᱪᱮᱛᱟᱱ ᱨᱮ ᱱᱟᱦᱟᱪᱟᱨᱮᱜᱼᱟ, ᱟᱢᱮ ᱥᱟᱵ ᱮᱫ ᱢᱮᱭᱟ, ᱟᱢᱮ ᱨᱮᱯ ᱮᱫ ᱢᱮᱭᱟ, ᱩᱱᱤ ᱫᱚ ᱪᱮᱫ ᱦᱚᱸ ᱵᱟᱢ ᱪᱤᱠᱟᱹ ᱫᱟᱲᱮᱭᱟᱛᱟᱭ ᱠᱟᱱᱟ᱾ ᱡᱩᱫᱤ ᱩᱱᱟᱹᱜ ᱜᱮ ᱦᱤᱢᱢᱚᱛ ᱢᱮᱱᱟᱜᱼᱟ, ᱛᱚᱵᱮ ᱩᱱᱤ ᱨᱮᱯᱤᱥᱴ, ᱩᱱᱤ ᱡᱟᱦᱟᱸᱭ ᱟᱢᱮ ᱨᱮᱯ ᱮᱫ ᱢᱮᱭᱟ, ᱡᱟᱦᱟᱸᱭ ᱟᱢ ᱥᱟᱞᱟᱜ ᱵᱚᱞᱟᱛᱠᱟᱨᱮᱜᱼᱟᱭ, ᱩᱱᱤ ᱜᱚᱡᱮ ᱢᱮ᱾ ᱚᱱᱠᱟᱜᱮ ᱟᱹᱰᱤᱜᱟᱱ ᱧᱮᱞ ᱟᱠᱟᱱᱟ ᱱᱚᱝᱠᱟ, ᱧᱮᱧᱮᱞ ᱠᱚᱨᱮ ᱠᱚ ᱪᱟᱞᱟᱜᱼᱟ ᱠᱩᱲᱤ ᱦᱚᱯᱚᱱ ᱠᱚ, ᱚᱸᱰᱮ ᱫᱤᱠᱩ ᱠᱚ ᱥᱟᱵ ᱠᱚᱣᱟ ᱠᱚ, ᱵᱟᱹᱲᱤᱡ ᱢᱚᱱ ᱠᱟᱛᱮ ᱦᱟᱸᱰᱮ ᱱᱟᱰᱮ ᱠᱚ ᱥᱟᱵ ᱠᱚᱣᱟ, ᱪᱮᱫ ᱦᱚᱸ ᱵᱟᱠᱚ ᱢᱮᱱᱟ, "ᱦᱮᱸ, ᱪᱤᱠᱟᱹᱭᱟᱢ, ᱫᱤᱠᱩ ᱠᱟᱱᱟᱭ᱾" ᱩᱱᱤ ᱩᱱᱟᱹᱜ ᱢᱟᱨᱟᱝ ᱮ ᱱᱟᱦᱟᱪᱟᱨᱮᱜᱼᱟ, ᱡᱟᱦᱟᱸ ᱛᱤᱥ ᱢᱟ ᱡᱚᱵᱚᱨᱡᱚᱥᱛᱤ ᱦᱚᱸᱠᱚ ᱚᱨ ᱤᱫᱤ ᱠᱚᱣᱟ, ᱢᱮᱱᱠᱷᱟᱱ ᱫᱤᱠᱩ ᱠᱟᱱᱟᱭ, ᱪᱤᱠᱟᱹᱭᱮᱭᱟᱢ? ᱚᱱᱟ ᱨᱮᱫᱚ ᱞᱟᱡᱟᱣᱮᱢ ᱫᱟᱯᱟᱞ ᱠᱮᱜᱼᱟ, ᱪᱮᱫ ᱦᱚᱸ ᱵᱟᱢ ᱞᱟᱹᱭ ᱞᱮᱜᱼᱟ, ᱫᱤᱠᱩ ᱠᱟᱱᱟᱭ ᱢᱮᱱᱛᱮ, ᱩᱱᱤ ᱴᱷᱮᱱ ᱫᱚᱢ ᱵᱚᱛᱚᱨᱮᱱᱟ᱾ ᱢᱮᱱᱠᱷᱟᱱ ᱱᱚᱰᱮ ᱡᱤᱱᱥ ᱵᱟᱭ ᱦᱚᱨᱚᱜ ᱦᱚᱪᱚᱣᱟᱢ ᱠᱟᱱᱟ, ᱚᱱᱟ ᱪᱚᱞᱛᱮ ᱛᱮ ᱟᱢ ᱡᱟᱶᱟᱭ ᱫᱚᱢ ᱦᱩᱲᱩᱝ ᱜᱚᱡᱮ ᱠᱟᱱᱟ᱾ ᱟᱢ ᱠᱷᱚᱱ ᱢᱟᱨᱟᱝ ᱠᱷᱟᱨᱟᱯ ᱦᱚᱲ, ᱢᱟᱨᱟᱝ ᱠᱷᱟᱨᱟᱯ ᱢᱟᱹᱭᱡᱟᱹ ᱫᱚ ᱮᱠᱟᱞᱛᱮ ᱵᱟᱹᱱᱩᱜ ᱠᱚᱣᱟ᱾ ᱛᱚ ᱱᱚᱝᱠᱟ ᱜᱮ ᱟᱵᱚ ᱥᱚᱢᱟᱡᱽ ᱨᱮ ᱟᱹᱰᱤ ᱜᱟᱱ ᱡᱟᱭᱜᱟ ᱨᱮ ᱱᱚᱝᱠᱟ ᱧᱮᱞ ᱟᱠᱟᱱᱟ ᱡᱮ ᱟᱵᱚ ᱥᱚᱢᱟᱡᱽ ᱨᱮᱱ ᱦᱚᱲ ᱥᱟᱞᱟᱜ ᱫᱚ ᱞᱟᱹᱲᱦᱟᱹᱭᱚᱜ, ᱟᱹᱰᱤ ᱨᱟᱣᱟᱞ ᱜᱮᱠᱚ ᱵᱩᱡᱷᱟᱹᱣᱟ᱾ ᱛᱩᱨᱟᱹᱱᱛ ᱪᱷᱩᱨᱤ ᱩᱰᱩᱠᱟᱭ, ᱢᱟᱜᱮᱭᱟᱭ, ᱥᱟᱢᱟᱜᱮᱭᱟᱭ, ᱪᱷᱩᱨᱤ ᱜᱩᱛᱩᱣᱟᱭᱟ, ᱪᱟᱯᱟᱫᱮᱭᱟᱭ᱾ ᱮᱦᱚᱵ ᱩᱱᱟᱹᱜ ᱦᱤᱢᱢᱚᱛ ᱢᱮᱱᱟᱜ ᱛᱟᱯᱮᱭᱟ ᱛᱚ ᱮᱴᱟᱜ ᱡᱟᱹᱛᱤ ᱥᱟᱞᱟᱜ ᱡᱟᱦᱟᱸᱭ ᱱᱚᱣᱟ ᱟᱵᱚ ᱪᱮᱛᱟᱱ ᱨᱮᱠᱚ ᱱᱟᱦᱟᱪᱟᱨ ᱫᱟ, ᱩᱱᱠᱩ ᱥᱟᱞᱟᱜ ᱞᱟᱹᱲᱦᱟᱹᱭ ᱯᱮ᱾ ᱛᱚᱵᱮᱧ ᱢᱮᱛᱟ ᱯᱮᱭᱟ ᱟᱯᱮ ᱵᱟᱦᱟᱫᱩᱨ ᱠᱟᱱᱟ ᱯᱮ, ᱟᱨ ᱵᱟᱠᱷᱟᱡ ᱯᱚᱪᱨᱟ ᱠᱟᱱᱟ ᱯᱮ᱾ ᱪᱮᱫᱟᱜ ᱥᱮ ᱟᱵᱚ ᱥᱚᱢᱟᱡᱽ ᱨᱮᱱ ᱥᱟᱞᱟᱜ ᱞᱟᱹᱲᱦᱟᱹᱭ ᱞᱟᱹᱜᱤᱫ ᱛᱚ ᱟᱛᱳ ᱨᱮᱱ ᱦᱚᱲ ᱥᱟᱞᱟᱜ ᱮᱢ ᱞᱟᱹᱲᱦᱟᱹᱭᱮᱱᱟ, ᱥᱚᱢᱟᱡᱽ ᱨᱮᱱ ᱦᱚᱲ ᱥᱟᱞᱟᱜ ᱮᱢ ᱞᱟᱹᱲᱦᱟᱹᱭᱮᱱᱟ, ᱚᱱᱟ ᱫᱚᱢ ᱢᱮᱱᱟ ᱡᱮᱞᱤᱧ ᱪᱟᱞᱟᱜᱼᱟ, ᱡᱮᱞᱤᱧ ᱪᱟᱞᱟᱜᱼᱟ, ᱪᱤᱠᱟᱹᱭᱮᱱᱟ? ᱢᱮᱱᱠᱷᱟᱱ ᱩᱱᱤ ᱫᱤᱠᱩ ᱥᱟᱞᱟᱜ ᱡᱟᱦᱟᱸᱭ ᱵᱟᱹᱲᱤᱡ ᱢᱚᱱ ᱠᱟᱛᱮ ᱟᱢ ᱴᱷᱮᱱ ᱦᱤᱡᱩᱜ ᱠᱟᱱᱟ, ᱩᱱᱤ ᱞᱟᱹᱜᱤᱫ ᱫᱚ ᱟᱢ ᱡᱮᱞ ᱪᱟᱞᱟᱜ ᱨᱮᱢ ᱵᱚᱛᱚᱨᱚᱜ ᱠᱟᱱᱟᱢ, ᱩᱱᱤ ᱥᱟᱢᱟᱜ ᱫᱚᱢ ᱵᱚᱛᱚᱨᱚᱜ ᱠᱟᱱᱟᱢ, ᱟᱨ ᱟᱛᱳ ᱨᱮᱱ ᱦᱚᱲ ᱥᱟᱢᱟᱜ ᱫᱚ ᱵᱟᱢ ᱵᱚᱛᱚᱨᱚᱜ ᱠᱟᱱᱟ᱾ ᱟᱥᱚᱞ ᱨᱮ ᱡᱩᱫᱤ ᱟᱢᱟᱜ ᱫᱚᱨᱚᱫ ᱢᱮᱱᱟᱜᱼᱟ, ᱟᱥᱚᱞ ᱨᱮ ᱡᱩᱫᱤ ᱟᱢ ᱱᱟᱦᱟᱪᱟᱨ ᱨᱚᱠᱟᱣ ᱨᱮᱱᱟᱜ ᱢᱮᱱᱟᱜ ᱛᱟᱢᱟ, ᱛᱚᱵᱮ ᱟᱢ ᱫᱚ ᱩᱱᱤ ᱥᱟᱢᱟᱜᱮ ᱢᱮ ᱡᱟᱦᱟᱸᱭ ᱟᱵᱚ ᱥᱚᱢᱟᱡᱽ ᱪᱮᱛᱟᱱ ᱨᱮ ᱱᱟᱦᱟᱪᱟᱨᱮᱜᱼᱟ, ᱡᱟᱦᱟᱸᱭ ᱟᱵᱚ ᱥᱚᱢᱟᱡᱽ ᱨᱮᱱ ᱵᱟᱹᱦᱩ ᱵᱤᱴᱤ ᱵᱟᱹᱲᱤᱡ ᱮᱫ ᱠᱚᱣᱟ, ᱵᱟᱞᱟᱛᱠᱟᱨᱮᱜᱼᱟᱭ, ᱨᱮᱯ ᱮᱫ ᱠᱚᱣᱟᱭ, ᱥᱮ ᱟᱵᱚ ᱡᱟᱭᱜᱟ ᱨᱮᱡ ᱮᱫ ᱵᱚᱱᱟ ᱡᱚᱵᱚᱨᱡᱚᱥᱛᱤ, ᱩᱱᱠᱩ ᱢᱟᱜ ᱠᱚᱯᱮ, ᱩᱱᱠᱩ ᱫᱟᱞ ᱠᱚᱯᱮ, ᱟᱯᱮ ᱟᱯᱮ ᱫᱚ ᱟᱞᱚᱯᱮ ᱛᱟᱯᱟᱢᱟ᱾ ᱪᱮᱫᱟᱜ ᱥᱮ ᱟᱵᱚᱣᱟᱜ ᱢᱟ ᱢᱮᱱᱟᱜᱼᱟ ᱡᱮ, ᱟᱵᱚᱣᱟᱜ ᱢᱟ ᱢᱮᱱᱟᱜᱼᱟ᱾ ᱡᱩᱫᱤ ᱟᱢ ᱵᱚᱭᱦᱟ ᱡᱟᱭᱜᱟᱭ ᱨᱮᱡ ᱮᱫ ᱢᱮᱭᱟ, ᱛᱚ ᱟᱢ ᱢᱟᱹᱡᱷᱤ ᱦᱟᱲᱟᱢ ᱴᱷᱮᱱ ᱮᱢ ᱞᱟᱹᱞᱤᱥ ᱫᱟᱲᱮᱭᱟᱜᱼᱟ ᱟᱨ ᱵᱤᱪᱟᱹᱨ ᱦᱚᱪᱚ ᱠᱟᱛᱮ ᱚᱱᱟᱢ ᱡᱤᱛᱠᱟᱹᱨ ᱫᱟᱲᱮᱭᱟᱜᱼᱟᱢ᱾ ᱟᱢ ᱡᱩᱫᱤ ᱟᱢ ᱡᱟᱶᱟᱭ ᱥᱟᱛᱷᱟᱣᱮᱫ ᱢᱮᱭᱟ, ᱛᱚ ᱚᱱᱟ ᱦᱚᱸ ᱢᱮᱱᱟᱜᱼᱟ ᱜᱟᱞᱢᱟᱨᱟᱣ᱾ ᱟᱢ ᱥᱟᱱᱟᱢ ᱦᱚᱲ ᱦᱚᱦᱚ ᱠᱟᱛᱮ ᱟᱢ ᱚᱸᱰᱮᱢ ᱜᱟᱞᱢᱟᱨᱟᱣ ᱫᱟᱲᱮᱭᱟᱜᱼᱟᱢ, ᱪᱮᱫ ᱪᱤᱠᱟᱹᱜᱼᱟ ᱵᱟᱝ ᱪᱤᱠᱟᱹᱜᱼᱟ᱾ ᱛᱚ ᱡᱟᱦᱟᱸᱴᱟᱜ ᱨᱮᱱᱟᱜ ᱥᱚᱢᱟᱫᱷᱟᱱ ᱢᱮᱱᱟᱜᱼᱟ, ᱚᱸᱰᱮ ᱫᱚ ᱟᱢ ᱪᱷᱩᱨᱤᱢ ᱪᱟᱞᱟᱣᱮᱜᱼᱟ, ᱠᱟᱹᱛᱩᱢ ᱪᱟᱞᱟᱣᱮᱜᱼᱟ᱾ ᱟᱨ ᱡᱟᱦᱟᱸᱴᱟᱜ ᱨᱮᱱᱟᱜ ᱥᱚᱢᱟᱫᱷᱟᱱ ᱵᱟᱹᱱᱩᱜᱼᱟ, ᱚᱸᱰᱮ ᱫᱚ ᱪᱮᱫ ᱜᱮ ᱵᱟᱢ ᱪᱟᱞᱟᱣᱮᱜᱼᱟ᱾ ᱚᱱᱟ ᱠᱷᱟᱹᱛᱤᱨ ᱛᱮᱜᱮ ᱛᱚ ᱫᱤᱠᱩ ᱠᱚᱫᱚ, ᱵᱟᱹᱲᱤᱡ ᱢᱚᱱᱟᱱ ᱦᱚᱲ ᱠᱚᱫᱚ ᱟᱵᱚ ᱡᱟᱭᱜᱟ ᱦᱚᱸ ᱠᱷᱩᱵ ᱠᱚ ᱨᱮᱡ ᱮᱫ ᱵᱚᱱᱟ, ᱢᱮᱱᱮᱫ ᱠᱚ, "ᱱᱩᱠᱩ ᱢᱟ ᱪᱮᱫ ᱦᱚᱸ ᱵᱟᱠᱚ ᱪᱤᱠᱟᱹᱭ᱾" ᱟᱨ ᱵᱟᱹᱦᱩ ᱵᱤᱴᱤ ᱦᱚᱸᱠᱚ ᱨᱮᱡ ᱮᱫ ᱵᱚᱱᱟ ᱥᱟᱱᱟᱢᱟᱜ᱾ ᱛᱚ ᱚᱱᱟ ᱤᱭᱟᱹᱛᱮ ᱤᱧ ᱫᱚ ᱱᱚᱣᱟ ᱜᱤᱧ ᱢᱮᱱᱟ ᱡᱮ ᱟᱵᱚ ᱟᱵᱚ ᱥᱚᱢᱟᱡᱽ, ᱟᱵᱚ ᱟᱵᱚ ᱛᱟᱞᱟ ᱨᱮᱫᱚ ᱱᱚᱝᱠᱟ ᱵᱟᱹᱲᱤᱡ ᱫᱚ ᱵᱟᱵᱚᱱ ᱠᱟᱹᱢᱤ ᱢᱟ᱾ ᱟᱨ ᱵᱤᱪᱠᱚᱢ ᱟᱵᱚ ᱮᱴᱟᱜ ᱡᱟᱹᱛᱤ ᱥᱮ ᱮᱴᱟᱜ ᱦᱚᱲ ᱡᱟᱦᱟᱸᱭ ᱟᱵᱚ ᱠᱚ ᱵᱟᱹᱲᱤᱡ ᱮᱫ ᱵᱚᱱᱟ, ᱪᱮᱫᱟᱜ ᱥᱮ ᱩᱱᱠᱩ ᱜᱮ ᱡᱟᱫᱟ ᱫᱚᱠᱚ ᱠᱚᱪᱞᱚᱱᱮᱫ ᱵᱚᱱᱟ᱾ ᱟᱵᱚ ᱟᱵᱚ ᱨᱮᱫᱚ ᱩᱱᱟᱹᱜ ᱫᱚ ᱦᱟᱸᱜ ᱵᱟᱵᱚᱱ ᱠᱚᱪᱞᱚᱱᱚᱜ ᱠᱟᱱᱟ᱾ ᱚᱱᱟ ᱤᱭᱟᱹᱛᱮ ᱡᱩᱫᱤ ᱟᱯᱮ ᱥᱟᱢᱟᱜ ᱜᱮ ᱢᱮᱱᱟᱜ ᱛᱟᱯᱮᱭᱟ, ᱛᱚ ᱩᱱᱠᱩ ᱥᱟᱢᱟᱜ ᱠᱚᱯᱮ ᱡᱟᱦᱟᱸᱭ ᱟᱵᱚ ᱠᱚ ᱱᱟᱦᱟᱪᱟᱨ ᱵᱚᱱᱟ, ᱟᱵᱚ ᱠᱚ ᱵᱟᱹᱲᱤᱡ ᱮᱫ ᱵᱚᱱᱟ, ᱟᱵᱚ ᱠᱚ ᱠᱚᱪᱞᱚᱱᱮᱫ ᱵᱚᱱᱟ, ᱟᱵᱚ ᱡᱤᱵᱚᱱ ᱵᱷᱳᱨ ᱠᱚ ᱨᱟᱜ ᱦᱚᱪᱚᱭᱮᱫ ᱵᱚᱱᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜᱮ, ᱱᱤᱱᱟᱹᱜ ᱜᱮ ᱨᱚᱲ ᱨᱮᱱᱟᱜ ᱛᱟᱦᱮᱸ ᱠᱟᱱᱟ᱾ ᱡᱩᱫᱤ ᱱᱚᱣᱟ ᱵᱷᱤᱰᱤᱭᱳ ᱵᱷᱟᱹᱜᱤ ᱯᱮ ᱵᱩᱡᱷᱟᱹᱣ ᱠᱟᱜᱼᱟ, ᱛᱚᱵᱮ ᱠᱚᱢᱮᱱᱴ ᱠᱟᱛᱮ ᱞᱟᱹᱭ ᱛᱟᱵᱚᱱ ᱯᱮ ᱪᱮᱫ ᱞᱮᱠᱟ ᱯᱮ ᱵᱩᱡᱷᱟᱹᱣ ᱠᱮᱜᱼᱟ ᱟᱨ ᱪᱮᱫ ᱠᱚ ᱥᱩᱫᱷᱟᱹᱨ ᱞᱟᱹᱠᱛᱤ ᱠᱟᱱᱟ, ᱟᱨ ᱱᱚᱣᱟ ᱛᱟᱭᱚᱢ ᱟᱨᱦᱚᱸ ᱪᱮᱫ ᱠᱚ ᱵᱷᱤᱰᱤᱭᱳ ᱵᱮᱱᱟᱣ ᱞᱟᱹᱠᱛᱤ ᱠᱟᱱᱟ, ᱱᱚᱣᱟ ᱞᱟᱹᱜᱤᱫ ᱦᱚᱸ ᱠᱚᱢᱮᱱᱴ ᱛᱟᱵᱚᱱ ᱯᱮ᱾ ᱛᱚᱵᱮ ᱴᱷᱤᱠ ᱜᱮᱭᱟ, ᱢᱟ ᱡᱚᱦᱟᱨ᱾